ᱞᱮᱠᱟᱭ ᱧᱟᱢᱟ᱾ ᱛᱮᱦᱮᱧ ᱵᱷᱟᱨᱚᱛ ᱨᱮᱭᱟᱜ ᱥᱚᱝᱵᱤᱫᱷᱟᱱ ᱦᱚᱸ ᱟᱵᱚ ᱦᱚᱠ ᱟᱹᱭᱫᱟᱹᱨᱤ ᱧᱟᱢ ᱠᱟᱛᱮ ᱟᱵᱚ ᱢᱟᱱᱣᱟ ᱞᱮᱠᱟ ᱡᱤᱣᱮᱫ ᱛᱟᱦᱮᱱ ᱞᱮᱠᱟ ᱚᱱᱟ ᱯᱩᱥᱴᱟᱹ ᱯᱩᱥᱴᱤ ᱚᱞ ᱠᱟᱱᱟ᱾ ᱛᱮᱦᱮᱧ ᱚᱱᱟ ᱯᱩᱥᱴᱟᱹ ᱯᱩᱥᱴᱤ ᱚᱞ ᱠᱟᱱ ᱠᱷᱟᱹᱛᱤᱨ ᱛᱮ ᱟᱵᱚ ᱱᱚᱣᱟ ᱟᱥᱟᱢ ᱨᱮ ᱥᱟᱱᱛᱟᱲ ᱠᱚ ᱟᱵᱚ ᱦᱚᱠ ᱟᱹᱭᱫᱟᱹᱨᱤ ᱵᱚᱱ ᱠᱷᱚᱡᱚᱜ ᱠᱟᱱᱟ᱾ ᱟᱨ ᱚᱱᱟ ᱦᱚᱠ ᱟᱹᱭᱫᱟᱹᱨᱤ ᱫᱚ ᱡᱟᱦᱟᱸᱭ ᱴᱷᱮᱱ ᱵᱷᱤᱠᱠᱟ ᱞᱮᱠᱟ ᱵᱷᱤᱠ ᱫᱚ ᱵᱟᱵᱚᱱ ᱠᱷᱚᱡᱚᱜ ᱠᱟᱱᱟ᱾ ᱟᱵᱚ ᱦᱚᱠ ᱟᱹᱭᱫᱟᱹᱨᱤ ᱫᱚ ᱡᱟᱦᱟᱸᱭ ᱡᱩᱫᱤ ᱵᱷᱤᱠᱠᱟ ᱞᱮᱠᱟ ᱫᱚ ᱵᱟᱵᱚᱱ ᱠᱚᱭᱮ ᱠᱟᱱᱟ, ᱡᱩᱫᱤ ᱦᱚᱠ ᱟᱹᱭᱫᱟᱹᱨᱤ ᱮᱢᱚᱜ ᱡᱩᱫᱤ ᱵᱟᱭ ᱵᱟᱲᱟᱭ ᱠᱟᱱ ᱠᱷᱟᱱ, ᱩᱱᱠᱩ ᱨᱮᱡ ᱠᱟᱛᱮ ᱦᱚᱸ ᱦᱟᱛᱟᱣ ᱨᱮᱭᱟᱜ ᱡᱳᱨ ᱢᱮᱱᱟᱜ ᱛᱟᱵᱚᱱᱟ ᱟᱵᱚ᱾ ᱱᱤᱛᱚᱜᱟᱜ ᱥᱚᱢᱚᱭ ᱨᱮ ᱟᱥᱟᱢ ᱥᱚᱨᱠᱟᱨ ᱟᱭᱢᱟ ᱦᱚᱲ ᱟᱭᱢᱟ ᱞᱮᱠᱟᱱᱟᱜ ᱠᱷᱚᱡᱽ ᱟᱨ ᱛᱮᱛᱟᱝ ᱠᱚ ᱠᱷᱚᱡᱮ ᱠᱟᱱᱟ᱾ ᱮᱴᱟᱜ ᱮᱴᱟᱜ ᱡᱟᱹᱛ ᱠᱚᱵᱚᱱ ᱧᱮᱞ ᱠᱚᱣᱟ, ᱵᱷᱟᱨᱚᱛ ᱥᱟᱹᱫᱷᱤᱱ ᱛᱟᱭᱚᱢ 70 ᱵᱚᱪᱷᱚᱨ ᱦᱩᱭᱱᱟ ᱟᱨ ᱟᱠᱚ ᱠᱚ ᱮᱦᱥᱟᱥ ᱛᱤᱭᱳᱜ ᱠᱮᱫᱟ, ᱵᱩᱡᱷᱟᱹᱣ ᱠᱮᱫᱟ ᱠᱚ ᱡᱮ ᱟᱞᱮ ᱦᱚᱸ ᱢᱟᱱᱣᱟ ᱞᱮᱠᱟ ᱡᱟᱹᱛ ᱠᱟᱱᱟᱞᱮ ᱟᱨ ᱟᱞᱮ ᱦᱚᱸ ᱥᱮᱯᱟᱨᱮᱴ ᱛᱟᱦᱮᱱ ᱦᱩᱭᱩᱜ ᱛᱟᱞᱮᱭᱟ᱾ ᱚᱱᱟ ᱥᱮᱯᱟᱨᱮᱴ ᱠᱷᱟᱹᱛᱤᱨ ᱛᱮ ᱥᱮᱯᱟᱨᱮᱴ ᱥᱴᱮᱴ ᱠᱚ ᱠᱷᱚᱡᱚᱜ ᱠᱟᱱᱟ, ᱯᱨᱤᱛᱷᱚᱠ ᱨᱟᱡᱽᱡᱚ ᱠᱚ ᱠᱷᱚᱡᱚᱜ ᱠᱟᱱᱟ᱾ ᱢᱮᱱᱠᱷᱟᱱ ᱟᱵᱚ ᱞᱮᱠᱟ ᱥᱟᱱᱛᱟᱲ ᱠᱟᱱ ᱡᱟᱹᱛ, ᱥᱤᱠᱚᱲ ᱟᱠᱟᱱ ᱡᱟᱹᱛ, ᱠᱚᱪᱞᱚᱱ ᱦᱚᱪᱚ ᱟᱠᱟᱱ ᱡᱟᱹᱛ, ᱛᱮᱦᱮᱧ ᱟᱵᱚᱣᱟᱜ ᱥᱚᱝᱵᱤᱫᱷᱟᱱ ᱨᱮ ᱢᱤᱫᱴᱮᱱ ᱟᱨᱴᱤᱠᱮᱞ ᱨᱮ ᱢᱤᱫᱴᱮᱱ ᱦᱚᱠ ᱟᱹᱭᱫᱟᱹᱨᱤ ᱟᱥᱟᱢ ᱥᱚᱨᱠᱟᱨ ᱵᱟᱭ ᱮᱢ ᱫᱟᱲᱮᱭᱟᱵᱚᱱ ᱠᱟᱱᱟ᱾ ᱮᱱᱦᱚᱸ ᱟᱵᱚ ᱥᱤᱢ ᱞᱮᱠᱟᱱ ᱡᱟᱱᱣᱟᱨ ᱞᱮᱠᱟ ᱠᱚ ᱵᱮᱵᱚᱦᱟᱨ ᱦᱚᱪᱚ ᱠᱟᱱᱟ, ᱮᱱᱦᱚᱸ ᱵᱚ ᱛᱷᱤᱨ ᱪᱟᱵᱟᱣ ᱠᱟᱱᱟ᱾ ᱛᱤᱥ ᱵᱚᱱ ᱮᱵᱷᱮᱱᱚᱜᱼᱟ ᱦᱳ? ᱢᱤᱫᱴᱮᱱ ᱚᱲᱟᱜ, ᱢᱤᱫᱴᱮᱱ ᱜᱷᱟᱨᱚᱸᱡᱽ ᱨᱮ, ᱢᱤᱫᱴᱮᱱ ᱮᱨᱤᱭᱟ ᱨᱮ, ᱢᱤᱫᱴᱮᱱ ᱡᱟᱭᱜᱟ ᱨᱮ ᱪᱟᱞᱟᱜ ᱦᱤᱡᱩᱜ ᱪᱟᱞᱟᱜ ᱞᱟᱹᱜᱤᱫ ᱰᱟᱦᱟᱨ ᱡᱩᱛ ᱞᱮᱱᱠᱷᱟᱱ, ᱟᱭᱟᱜ ᱦᱚᱲᱢᱚ ᱴᱨᱤᱴᱢᱮᱱᱴ ᱞᱟᱹᱜᱤᱫ ᱢᱤᱫᱴᱮᱱ ᱦᱚᱥᱯᱤᱴᱟᱞ ᱡᱩᱛ ᱞᱮᱱᱠᱷᱟᱱ, ᱧᱤᱫᱟᱹ ᱚᱠᱛᱮ ᱨᱮ ᱢᱤᱫᱴᱮᱱ ᱵᱤᱡᱽᱞᱤ ᱡᱩᱛ ᱞᱮᱱᱠᱷᱟᱱ ᱢᱤᱫᱴᱮᱱ ᱢᱟᱱᱣᱟ ᱫᱚ ᱵᱟᱭ ᱰᱮᱵᱷᱞᱚᱯᱚᱜᱼᱟ᱾ ᱛᱮᱦᱮᱧ ᱢᱤᱫᱴᱮᱱ ᱢᱟᱱᱣᱟ ᱰᱮᱵᱷᱞᱚᱯᱚᱜ ᱞᱟᱹᱜᱤᱫ ᱠᱷᱟᱡ ᱫᱚ ᱟᱭᱟᱜ ᱦᱩᱫᱤᱥ ᱡᱚᱝᱟ, ᱟᱭᱟᱜ ᱢᱚᱱᱮ ᱡᱚᱝᱟ, ᱟᱭᱟᱜ ᱚᱱᱟ ᱦᱩᱫᱤᱥ ᱡᱚᱝᱟ ᱨᱮ ᱴᱷᱟᱨᱟᱣ ᱟᱹᱜᱩᱭ ᱦᱩᱭᱩᱜᱼᱟ᱾ ᱟᱨ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱟᱵᱚ ᱥᱟᱯᱷᱟ ᱥᱟᱯᱷᱟ ᱵᱚᱱ ᱵᱟᱰᱟᱭᱟ ᱥᱮ ᱵᱟᱰᱟᱭ ᱨᱮᱭᱟᱜ ᱡᱳᱨ ᱢᱮᱱᱟᱜᱼᱟ᱾ ᱛᱮᱦᱮᱧ ᱟᱵᱚ ᱛᱤᱱᱟᱹᱜ ᱠᱤᱪᱨᱤᱡ ᱠᱚᱵᱚᱱ ᱦᱚᱨᱚᱜ ᱠᱟᱜ, ᱛᱮᱦᱮᱧ ᱢᱳᱵᱟᱭᱤᱞ ᱠᱚᱵᱚᱱ ᱵᱮᱵᱚᱦᱟᱨᱮᱫ ᱠᱟᱱ, ᱛᱤᱱᱟᱹᱜ ᱡᱟᱭᱜᱟ ᱠᱚᱨᱮ ᱵᱚᱱ ᱪᱟᱥᱮᱫ ᱠᱟᱱ, ᱚᱱᱟ ᱡᱟᱭᱜᱟ ᱨᱮ ᱯᱟᱞ ᱯᱟᱞ 1 ᱴᱟᱠᱟ ᱠᱟᱛᱮ ᱟᱵᱚ ᱥᱚᱨᱠᱟᱨ ᱠᱷᱟᱡᱽᱱᱟ ᱵᱚᱱ ᱮᱢ ᱠᱟᱣᱫᱮᱭᱟ᱾ ᱟᱨ ᱚᱱᱟ ᱠᱷᱟᱡᱽᱱᱟ ᱵᱚᱱ ᱮᱢ ᱠᱟᱣ ᱠᱷᱟᱹᱛᱤᱨ ᱛᱮᱜᱮ ᱛᱚ ᱛᱮᱦᱮᱧ ᱵᱚᱱ ᱢᱮᱱᱮᱫ ᱠᱟᱱᱟ, ᱟᱞᱮ ᱡᱟᱭᱜᱟ ᱨᱮ ᱰᱟᱦᱟᱨ ᱵᱮᱱᱟᱣ ᱦᱩᱭᱩᱜᱼᱟ, ᱟᱞᱮ ᱡᱟᱭᱜᱟ ᱨᱮ ᱤᱞᱮᱠᱴᱨᱤᱥᱤᱴᱤ ᱵᱮᱱᱟᱣ ᱦᱩᱭᱩᱜᱼᱟ, ᱟᱞᱮ ᱡᱟᱭᱜᱟ ᱨᱮ ᱟᱞᱮ ᱜᱤᱫᱽᱨᱟᱹ ᱨᱮ ᱥᱠᱚᱞᱟᱨᱥᱤᱯ ᱮᱢᱟ ᱠᱚ ᱦᱩᱭᱩᱜᱼᱟ᱾ ᱪᱮᱫᱟᱜ ᱵᱚᱱ ᱢᱮᱱᱫᱟ? ᱥᱚᱨᱠᱟᱨ ᱫᱚ ᱟᱭᱟᱜ ᱢᱟᱝᱱᱟ ᱨᱮᱭᱟᱜ ᱯᱚᱭᱥᱟ ᱫᱚ ᱵᱟᱝ ᱠᱟᱱ ᱛᱟᱭᱟ, ᱛᱮᱦᱮᱧ ᱟᱵᱚᱣᱟᱜ ᱠᱷᱟᱡᱽᱱᱟ ᱨᱮᱭᱟᱜ ᱯᱚᱭᱥᱟ ᱛᱮ ᱟᱵᱚ ᱚᱱᱟ ᱰᱮᱵᱷᱞᱚᱯᱢᱮᱱᱴ ᱮ ᱟᱹᱜᱩ ᱟᱵᱚᱱ ᱠᱟᱱᱟ᱾ ᱚᱱᱟ ᱠᱷᱟᱹᱛᱤᱨ ᱛᱮᱜᱮ ᱵᱚᱱ ᱢᱮᱛᱟᱭ ᱠᱟᱱᱟ ᱥᱚᱨᱠᱟᱨ, ᱡᱮ ᱟᱞᱮ ᱴᱷᱮᱱ ᱦᱚᱸ ᱯᱚᱨᱤᱵᱚᱨᱛᱚᱱ ᱟᱹᱜᱩ ᱦᱩᱭᱩᱜ ᱛᱟᱢᱟ᱾ ᱛᱮᱦᱮᱧ ᱢᱟᱲᱟᱝ ᱨᱮᱵᱚᱱ ᱧᱮᱞᱟ, ᱟᱵᱚ ᱚᱠᱟᱴᱟᱜ ᱥᱤᱴᱤᱡᱮᱱᱥᱤᱯ ᱟᱢᱮᱱᱰᱢᱮᱱᱴ ᱵᱤᱞ, ᱱᱟᱜᱚᱨᱤᱠᱚᱛᱛᱚ ᱥᱚᱝᱥᱳᱫᱷᱚᱱ ᱵᱤᱫᱷᱮᱭᱚᱠ ᱟᱭᱤᱱ 2016, ᱱᱚᱣᱟ ᱫᱚ ᱱᱚᱝᱠᱟᱱ ᱟᱹᱱ ᱠᱟᱱᱟ, ᱢᱤᱫᱴᱮᱱ ᱟᱵᱚ ᱡᱟᱹᱛ ᱪᱟᱵᱟ ᱵᱚᱱ ᱨᱮᱭᱟᱜ ᱢᱤᱫᱴᱮᱱ ᱟᱹᱱ ᱠᱟᱱᱟ, ᱫᱷᱚᱝᱥᱚ ᱵᱚᱱ ᱨᱮᱭᱟᱜ ᱢᱤᱫᱴᱮᱱ ᱟᱹᱱ ᱠᱟᱱᱟ᱾ ᱟᱨ ᱟᱵᱚᱣᱟᱜ ᱠᱚᱞᱟ ᱠᱨᱤᱥᱴᱤ ᱥᱚᱝᱥᱠᱨᱤᱛᱤ ᱚᱠᱟᱴᱟᱜ ᱢᱤᱫᱴᱮᱱ ᱟᱵᱚᱣᱟᱜ ᱢᱤᱫᱴᱮᱱ ᱯᱨᱚᱵᱷᱟᱵᱽ ᱢᱮᱱᱟᱜᱼᱟ, ᱚᱱᱟ ᱯᱨᱚᱵᱷᱟᱵᱽ ᱨᱮ ᱢᱤᱫᱴᱮᱱ ᱮᱴᱟᱜ ᱡᱟᱹᱛᱟᱜ ᱵᱚᱱᱤᱭᱟ ᱜᱳᱥᱴᱤᱭᱟᱜ ᱢᱤᱫᱴᱮᱱ ᱯᱨᱚᱵᱷᱟᱵᱽ ᱰᱟᱞᱟᱣ ᱠᱚ ᱢᱮᱱᱫᱟ᱾ ᱤᱱᱟᱹ ᱥᱟᱶ ᱥᱟᱶᱛᱮ ᱟᱵᱚ ᱱᱚᱰᱮ ᱚᱠᱟ ᱱᱤᱨᱤᱠ ᱟᱨ ᱯᱚᱨᱤᱥᱨᱚᱢ ᱠᱟᱛᱮ ᱟᱵᱚᱣᱟᱜ ᱡᱟᱭᱜᱟ ᱡᱩᱢᱤ ᱨᱮᱭᱟᱜ ᱟᱵᱚᱣᱟᱜ ᱵᱚᱱ ᱟᱨᱡᱟᱣᱮᱫ ᱠᱟᱱᱟ ᱟᱨ ᱵᱚᱱ ᱡᱚᱢᱮᱫ ᱠᱟᱱ, ᱱᱚᱣᱟ ᱨᱮ ᱟᱹᱰᱤ ᱞᱟᱹᱴᱩ ᱢᱤᱫᱴᱮᱱ ᱵᱚᱛᱚᱨ ᱨᱮᱱᱟᱜ ᱠᱚ ᱟᱹᱜᱩᱭᱮᱫ ᱠᱟᱱᱟ᱾ ᱮᱱᱛᱮ ᱩᱱᱠᱩ ᱦᱤᱱᱫᱩ ᱵᱟᱝᱞᱟᱫᱮᱥᱤ ᱱᱚᱣᱟ ᱟᱥᱟᱢ ᱫᱤᱥᱚᱢ ᱨᱮ ᱡᱟᱭᱜᱟ ᱮᱢᱟ ᱠᱚ ᱢᱮᱱᱮᱫ ᱠᱟᱱᱟ᱾ ᱱᱚᱣᱟ ᱟᱥᱟᱢ ᱫᱤᱥᱚᱢ ᱨᱮ ᱡᱩᱫᱤ ᱦᱤᱱᱫᱩ ᱵᱟᱝᱞᱟᱫᱮᱥᱤ ᱡᱟᱭᱜᱟ ᱠᱚ ᱮᱢᱟ ᱠᱚ ᱠᱷᱟᱡ, ᱟᱵᱚ ᱱᱚᱣᱟ ᱱᱮᱥᱱᱟᱞ ᱦᱟᱭᱣᱮ ᱨᱮ ᱟᱫᱚ ᱠᱚ